ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱠᱷᱚᱡ ᱯᱳᱭᱞᱳ ᱚᱞ ᱪᱤᱠᱤ ᱥᱟᱜᱮᱱ ᱥᱟᱠᱟᱢ ᱪᱷᱟᱯᱟ ᱥᱚᱫᱚᱨ ᱞᱮᱫᱟᱭ, ᱚᱰᱚᱠ ᱞᱮᱫᱟᱭ, ᱚᱱᱟ ᱢᱮᱥᱤᱱ ᱯᱨᱮᱥ ᱪᱮᱛᱟᱱ ᱨᱮ ᱧᱮᱞ ᱯᱮ, ᱡᱩᱛᱟ ᱠᱚ, ᱯᱟᱱᱟᱦᱤ ᱠᱚ ᱫᱚᱦᱚ ᱢᱮᱱᱟᱜᱼᱟ᱾ ᱚᱯᱚᱨᱤᱥᱠᱟᱨ ᱠᱟᱛᱮ ᱱᱚᱰᱮ ᱫᱚᱦᱚ ᱢᱮᱱᱟᱜᱼᱟ᱾ ᱛᱟᱦᱞᱮ ᱩᱭᱦᱟᱹᱨ ᱯᱮ, ᱟᱵᱚ ᱚᱠᱟ ᱞᱮᱠᱟᱱ ᱟᱹᱫᱤᱵᱟᱹᱥᱤ ᱥᱟᱱᱛᱟᱲ ᱦᱚᱲ, ᱟᱨ ᱵᱚᱱ ᱢᱮᱱᱫᱟ ᱚᱞ ᱪᱤᱠᱤ ᱵᱟᱝ ᱞᱟᱦᱟᱜ ᱠᱟᱱ ᱛᱟᱵᱚᱱᱟ᱾ ᱪᱤᱠᱟᱹᱛᱮ ᱞᱟᱦᱟᱜᱼᱟ? ᱛᱮᱦᱮᱧ ᱡᱩᱛᱟᱹ ᱯᱟᱱᱟᱦᱤ ᱛᱮ ᱛᱮᱱ ᱢᱮᱱᱟᱜᱼᱟ᱾ ᱟᱱᱮ ᱧᱮᱞ ᱯᱮ, ᱤᱧ ᱱᱤᱡᱮ ᱥᱟᱯᱷᱟᱭᱮᱫᱟᱹᱧ, ᱯᱚᱨᱤᱥᱠᱟᱨ ᱮᱫᱟᱹᱧ᱾ ᱛᱟᱦᱞᱮ ᱟᱵᱚᱣᱟᱜ ᱢᱟᱱᱚᱵᱤᱠᱚᱛᱟ ᱚᱠᱟ ᱞᱮᱠᱟ? ᱟᱵᱚ ᱫᱚ ᱚᱠᱚᱭᱴᱟᱜ ᱵᱚᱸᱜᱟ ᱵᱩᱨᱩ, ᱚᱠᱚᱭᱴᱟᱜ ᱟᱵᱚᱨᱮᱱ ᱦᱟᱯᱲᱟᱢ ᱠᱚ, ᱚᱠᱚᱭᱴᱟᱜ ᱵᱚᱸᱜᱟ ᱵᱩᱨᱩ ᱠᱚ, ᱚᱠᱚᱭᱴᱟᱜ ᱜᱩᱨᱩᱡᱚᱱ ᱠᱚ, ᱢᱟᱱᱮ ᱚᱠᱟ ᱦᱚᱸ ᱵᱟᱵᱚᱱ ᱯᱩᱡᱟ, ᱥᱨᱚᱫᱷᱟ ᱵᱷᱚᱠᱛᱤ ᱜᱮ ᱵᱟᱝ ᱛᱟᱵᱚᱱ᱾ ᱛᱟᱦᱞᱮ ᱪᱤᱠᱟᱹᱛᱮ ᱢᱟᱲᱟᱝᱚᱜ? ᱱᱚᱣᱟ ᱨᱮᱱ ᱫᱟᱭᱤ ᱫᱳᱥᱤ ᱫᱚ ᱚᱠᱚᱭ ᱦᱩᱭᱩᱜᱼᱟ? ᱢᱟ ᱦᱟᱸᱜ, ᱟᱨ ᱤᱧ ᱱᱚᱣᱟ ᱠᱟᱛᱷᱟᱧ ᱨᱚᱲ ᱮᱫᱟ ᱦᱟᱸᱜ, ᱤᱧ ᱪᱮᱛᱟᱱ ᱨᱮ ᱦᱟᱸᱜ ᱦᱟᱱᱟ ᱱᱚᱣᱟ ᱯᱮ ᱢᱮᱱ ᱛᱟᱵᱚᱱᱟ, ᱦᱳᱭ ᱥᱮ? ᱱᱟᱡᱽᱡᱚ ᱠᱟᱛᱷᱟ ᱫᱚ ᱵᱟᱹᱧ ᱢᱮᱱᱟ᱾ ᱛᱤᱦᱤᱧ ᱟᱵᱚᱣᱟᱜ ᱛᱤᱦᱤᱧ ᱱᱚᱰᱮ ᱠᱷᱚᱡ ᱮᱛᱚᱦᱚᱵ ᱟᱠᱟᱱᱟ ᱚᱞ ᱪᱤᱠᱤ ᱞᱤᱯᱤ, ᱚᱞ ᱪᱤᱠᱤ ᱱᱚᱛᱮ ᱠᱷᱚᱡ ᱜᱩᱨᱩ ᱜᱚᱢᱠᱮ ᱮᱦᱚᱵ ᱠᱮᱫᱟ, ᱛᱤᱦᱤᱧ ᱱᱚᱰᱮ ᱠᱷᱚᱡ ᱮᱛᱚᱦᱚᱵ ᱮᱱᱟ᱾ ᱟᱨ ᱚᱱᱟ ᱢᱮᱥᱤᱱ ᱪᱮᱛᱟᱱ ᱨᱮ ᱱᱚᱜᱼᱚ ᱱᱚᱝᱠᱟᱱᱟᱜ ᱡᱩᱛᱟ ᱠᱚ, ᱯᱟᱱᱟᱦᱤ ᱠᱚ, ᱮᱢᱟᱱ ᱠᱚ ᱚᱯᱚᱨᱤᱥᱠᱟᱨ ᱠᱟᱛᱮ ᱯᱮ ᱫᱚᱦᱚ ᱟᱠᱟᱫ ᱛᱟᱵᱚᱱᱟ᱾ ᱱᱚᱜᱼᱚᱭ ᱱᱟ ᱦᱟᱱᱛᱮ ᱱᱟᱛᱮ ᱪᱮᱫ ᱞᱮᱠᱟᱜ ᱠᱟᱱᱟ? ᱛᱟᱦᱞᱮ ᱚᱠᱟ ᱞᱮᱠᱟᱱ ᱦᱚᱲ ᱠᱟᱱᱟ? ᱵᱩᱡᱽ ᱛᱟᱵᱚᱱ ᱯᱮ ᱢᱟ, ᱵᱮᱥ ᱠᱟᱛᱮ ᱩᱭᱦᱟᱹᱨ ᱛᱟᱵᱚᱱ ᱯᱮ, ᱵᱩᱡᱷᱟᱹᱣ ᱛᱟᱵᱚᱱ ᱯᱮ᱾ ᱢᱟ ᱧᱮᱞ ᱯᱮ, ᱵᱷᱤᱰᱤᱭᱳ ᱴᱟᱜ ᱧᱮᱞ ᱯᱮ᱾ ᱤᱧ ᱱᱤᱡᱮᱧ ᱯᱚᱨᱤᱥᱠᱟᱨ ᱟᱠᱟᱫᱟ, ᱦᱟᱱᱮ ᱟᱬᱜᱚᱭᱮᱫᱤᱧᱟ᱾ ᱱᱚᱣᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱᱟᱜ ᱱᱚᱜᱼᱚᱭ ᱮᱱᱟᱝ ᱢᱟᱨᱮ ᱚᱲᱟᱜ, ᱱᱚᱜᱼᱚ ᱱᱟ ᱜᱮ ᱦᱩᱭᱩᱜ ᱠᱟᱱᱟ ᱯᱳᱭᱞᱳ ᱢᱟᱨᱮ ᱚᱲᱟᱜ᱾ ᱱᱚᱰᱮ ᱞᱮ ᱥᱚᱦᱚᱨ ᱥᱮᱴᱮᱨ ᱟᱠᱟᱱᱟ᱾ ᱱᱚᱜᱼᱚᱭ ᱞᱮ ᱧᱮᱞ ᱮᱫᱟ, ᱱᱤᱛ ᱨᱮᱦᱚᱸ ᱱᱚᱜᱼᱚᱭ ᱮᱱᱟᱝ ᱦᱟᱥᱟ ᱚᱲᱟᱜ ᱢᱮᱱᱟᱜᱼᱟ᱾ ᱦᱟᱥᱟ ᱚᱲᱟᱜ ᱢᱮᱱᱟᱜᱼᱟ᱾ ᱫᱮᱞᱟ ᱱᱚᱛᱮ, ᱩᱫᱩᱜ ᱢᱮ ᱱᱚᱛᱮ᱾ ᱱᱚᱛᱮ ᱧᱮᱞ ᱢᱮ᱾ ᱦᱮᱸ᱾ ᱫᱮᱞᱟ, ᱦᱤᱡᱩᱜ ᱢᱮ, ᱦᱤᱡᱩᱜ ᱢᱮ᱾ ᱱᱚᱜᱼᱚᱭ ᱡᱮ, ᱦᱮᱸ᱾ ᱱᱚᱣᱟ ᱯᱨᱮᱥ ᱨᱮᱭᱟᱜ ᱠᱟᱛᱷᱟᱧ ᱞᱟᱹᱭᱟ ᱯᱮ᱾ ᱱᱚᱜᱼᱚᱭ ᱱᱟᱝ ᱯᱨᱮᱥ, ᱱᱚᱜᱼᱚᱭ ᱱᱟᱝ ᱢᱮᱱᱟᱜ ᱛᱟᱭ ᱜᱩᱨᱩ ᱜᱚᱢᱠᱮ ᱨᱮ ᱫᱷᱟᱲᱟᱯ, ᱱᱚᱜᱼᱚᱭ ᱱᱚᱰᱮ ᱦᱤᱡᱩᱜ ᱢᱮ᱾ ᱱᱚᱣᱟ ᱫᱚ, ᱦᱮᱸ, ᱱᱚᱜᱼᱚᱭ ᱡᱮ, ᱦᱮᱸ᱾ ᱱᱚᱣᱟ ᱫᱚ ᱯᱨᱮᱥ, ᱢᱟᱨᱮ ᱯᱨᱮᱥ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱯᱟᱹᱦᱤᱞ ᱫᱚ ᱞᱮᱵᱮᱫ ᱛᱟᱦᱮᱸ ᱠᱟᱱᱟ᱾ ᱦᱳᱭ᱾ ᱞᱮᱵᱮᱫ, ᱛᱟᱨᱯᱚᱨᱮ ᱫᱚ ᱱᱚᱣᱟ ᱛᱮᱜᱮ ᱥᱟᱜᱮᱱ ᱥᱟᱠᱟᱢ ᱞᱮ ᱪᱷᱟᱯᱟᱭᱟ᱾ ᱱᱚᱜᱼᱚᱭ, ᱦᱮᱸ᱾ ᱱᱚᱜᱼᱚᱭ ᱱᱚᱣᱟ ᱯᱨᱮᱥ᱾ ᱯᱨᱮᱥ ᱠᱷᱚᱱ ᱜᱮ ᱥᱟᱜᱮᱱ ᱥᱟᱠᱟᱢ ᱪᱷᱟᱯᱟᱜ ᱠᱟᱱ ᱛᱟᱦᱮᱸᱫ᱾ ᱚ, ᱱᱚᱣᱟ ᱯᱨᱮᱥ ᱠᱷᱚᱱ ᱜᱮ ᱥᱟᱜᱮᱱ ᱥᱟᱠᱟᱢ ᱪᱷᱟᱯᱟᱜ ᱠᱟᱱ ᱛᱟᱦᱮᱸᱫ᱾ ᱱᱚᱣᱟ ᱚᱞ ᱪᱮᱢᱮᱫ ᱠᱚ, ᱥᱟᱜᱮᱱ ᱥᱟᱠᱟᱢ ᱠᱚ, ᱟᱪᱪᱷᱟ, ᱟᱪᱪᱷᱟ᱾ ᱮᱞᱠᱷᱟ, ᱨᱚᱱᱚᱲ, ᱱᱚᱰᱮ ᱠᱷᱚᱱ ᱜᱮ ᱪᱷᱟᱯᱟᱜᱼᱟ ᱱᱚᱣᱟ ᱯᱨᱮᱥ ᱛᱮᱜᱮ᱾ ᱟᱵᱚ ᱟᱹᱫᱤᱵᱟᱹᱥᱤ ᱥᱟᱱᱛᱟᱲ ᱦᱚᱲ ᱫᱚ ᱚᱠᱟ ᱞᱮᱠᱟ ᱪᱚ ᱟᱹᱰᱤ ᱢᱩᱥᱠᱤᱞ ᱛᱮᱧ ᱵᱩᱡᱽ ᱵᱩᱡᱽ ᱛᱮᱜᱤᱧ ᱛᱷᱟᱠᱟᱜ ᱠᱟᱱᱟ᱾ ᱟᱵᱚᱣᱟᱜ ᱫᱚ ᱥᱨᱚᱫᱷᱟ ᱵᱷᱚᱠᱛᱤ, ᱵᱩᱡᱽ ᱵᱩᱫᱽᱫᱷᱤ ᱚᱠᱟ ᱞᱮᱠᱟ ᱛᱟᱵᱚᱱ ᱪᱚ, ᱟᱭᱳ ᱵᱟᱵᱟ ᱪᱮᱛᱟᱱ ᱨᱮ ᱛᱚ ᱥᱨᱚᱫᱷᱟ ᱵᱷᱚᱠᱛᱤ ᱵᱟᱝ ᱛᱟᱵᱚᱱ᱾ ᱟᱭᱳ ᱵᱟᱵᱟ ᱡᱟᱦᱟᱸᱭ ᱩᱱᱠᱤᱱ ᱥᱤᱨᱡᱚᱱᱤᱭᱟᱹ, ᱱᱩᱠᱤᱱ ᱦᱚᱸᱵᱚᱱ ᱫᱟᱞ ᱛᱚᱞᱮᱫ ᱠᱤᱱᱟ᱾ ᱱᱩᱠᱩ ᱦᱚᱸ ᱡᱚᱢᱟᱜ ᱵᱟᱵᱚᱱ ᱮᱢᱟ ᱠᱚᱣᱟ, ᱮᱜᱮᱨᱮᱫ ᱠᱚᱣᱟ ᱵᱚᱱ, ᱮᱭᱮᱫ ᱠᱚᱣᱟ ᱵᱚᱱ᱾ ᱚᱠᱟᱴᱟᱜ ᱦᱚᱸ ᱵᱩᱡᱽ ᱵᱩᱫᱽᱫᱷᱤ ᱵᱟᱝ ᱛᱟᱵᱚᱱ᱾ ᱚᱠᱟᱴᱟᱜ ᱫᱷᱚᱨᱚᱢ ᱜᱟᱲ ᱛᱤᱧ, ᱚᱠᱟᱴᱟᱜ ᱫᱷᱚᱨᱚᱢ ᱡᱟᱦᱮᱨ ᱛᱤᱧ, ᱚᱠᱚᱭᱴᱟᱜ ᱵᱚᱸᱜᱟ ᱵᱩᱨᱩ ᱠᱟᱱᱟ ᱠᱚ, ᱚᱠᱚᱭ ᱢᱟᱨᱟᱝ ᱦᱚᱲ, ᱚᱠᱚᱭ ᱦᱩᱰᱤᱧ ᱦᱚᱲ, ᱥᱨᱚᱫᱷᱟ ᱵᱷᱚᱠᱛᱤ ᱦᱚᱸ ᱛᱚ ᱵᱟᱝ᱾ ᱯᱟᱹᱛᱭᱟᱹᱣ ᱜᱮᱛᱚ ᱵᱟᱝ ᱵᱚᱸᱜᱟ ᱵᱩᱨᱩ ᱪᱮᱛᱟᱱ ᱨᱮ᱾ ᱟᱫᱚ ᱪᱤᱠᱟᱹᱛᱮᱢ ᱢᱟᱲᱟᱝᱚᱜ ᱟᱢ? ᱛᱮᱦᱮᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱵᱤᱨᱟᱴ ᱦᱚᱲ ᱠᱟᱱᱟᱭ, ᱵᱤᱥᱟᱞ ᱦᱚᱲ ᱠᱟᱱᱟᱭ, ᱮᱠᱫᱚᱢ ᱵᱤᱜᱽᱜᱟᱱ ᱠᱟᱱᱟᱭ᱾ ᱛᱮᱦᱮᱧᱟᱜ ᱩᱱᱤᱭᱟᱜ ᱧᱮᱞ ᱛᱟᱭ ᱯᱮ, ᱩᱱᱤᱭᱟᱜ ᱥᱛᱷᱟᱱ ᱠᱚ, ᱯᱚᱵᱤᱛᱨᱚ ᱥᱛᱷᱟᱱ ᱠᱚ, ᱡᱟᱭᱜᱟ ᱠᱚ ᱧᱮᱞ ᱯᱮ, ᱪᱮᱫ ᱞᱮᱠᱟ ᱚᱯᱚᱵᱤᱛᱨᱚ ᱠᱟᱛᱮ ᱯᱮ, ᱪᱮᱫ ᱞᱮᱠᱟ ᱱᱚᱝᱨᱟ ᱠᱟᱛᱮ ᱵᱚᱱ ᱫᱚᱦᱚ ᱟᱠᱟᱫᱟ᱾ ᱟᱨ ᱵᱚᱱ ᱢᱮᱱᱫᱟ ᱚᱞᱪᱤᱠᱤ ᱵᱟᱝ ᱞᱟᱦᱟᱜ ᱠᱟᱱᱟ, ᱚᱞᱪᱤᱠᱤ ᱵᱟᱞᱮ ᱧᱟᱢ ᱮᱫᱟ, ᱵᱟᱝ ᱦᱩᱭᱩᱜ ᱠᱟᱱᱟ᱾ ᱟᱵᱚᱣᱟᱜ ᱫᱟᱭᱟ ᱫᱩᱞᱟᱹᱲ ᱜᱮ ᱵᱟᱹᱱᱩᱜ ᱛᱟᱵᱚᱱᱟ ᱱᱚᱣᱟ ᱪᱮᱛᱟᱱ ᱨᱮ᱾ ᱢᱮᱱ ᱞᱮᱠᱷᱟᱡ ᱫᱚᱯᱮ ᱨᱟᱹᱜᱤᱜᱼᱟ ᱦᱟᱸᱜ ᱫᱚᱢᱮ ᱦᱚᱲ᱾ ᱚᱱᱛᱮ ᱫᱚ ᱴᱷᱤᱠ ᱯᱮ ᱫᱟᱲᱮᱭᱟᱜᱼᱟ᱾ ᱵᱚᱸᱜᱟ ᱵᱩᱨᱩ, ᱜᱩᱨᱩᱡᱚᱱ ᱪᱮᱛᱟᱱ ᱨᱮ, ᱟᱭᱳ ᱵᱟᱵᱟ ᱪᱮᱛᱟᱱ ᱨᱮᱜᱮ ᱛᱚ᱾ ᱱᱩᱠᱩ ᱫᱚ ᱟᱵᱚᱨᱮᱱ ᱯᱩᱨᱵᱟ ᱯᱩᱨᱩᱥ ᱠᱟᱱᱟ ᱠᱚ, ᱱᱩᱠᱩ ᱫᱚ ᱵᱚᱝᱥᱚᱫᱷᱚᱨ ᱠᱟᱱᱟ ᱠᱚ, ᱱᱩᱠᱩ ᱜᱮ ᱟᱵᱚᱨᱮᱱ ᱵᱚᱸᱜᱟ ᱵᱩᱨᱩ ᱠᱟᱱᱟ ᱠᱚ, ᱱᱩᱠᱩ ᱦᱩᱞᱜᱟᱹᱨᱤᱭᱟᱹ ᱵᱤᱨ ᱵᱟᱱᱴᱟ ᱠᱚ, ᱜᱩᱨᱩ ᱜᱚᱢᱠᱮ ᱛᱟᱠᱚ᱾ ᱱᱩᱠᱩ ᱪᱮᱛᱟᱱ ᱨᱮᱫᱚ ᱩᱠᱩᱨ ᱛᱟᱵᱚᱱ ᱥᱨᱚᱫᱷᱟ ᱵᱷᱚᱠᱛᱤ? ᱛᱚ ᱚᱱᱟᱛᱮ ᱟᱵᱚᱨᱮᱱ ᱜᱤᱫᱽᱨᱟᱹ ᱯᱤᱫᱽᱨᱟᱹ ᱦᱚᱸ ᱵᱟᱠᱚ ᱪᱮᱫ ᱮᱫᱟ, ᱩᱱᱠᱩ ᱦᱚᱸ ᱵᱮᱵᱟᱱᱰᱩᱞᱚᱜ ᱠᱟᱱ ᱛᱟᱵᱚᱱᱟ ᱠᱚ᱾ ᱢᱟ ᱧᱮᱞ ᱯᱮ, ᱤᱧ ᱛᱚᱧ ᱧᱮᱞ ᱫᱟᱹᱧ, ᱫᱟᱬᱟᱱ ᱠᱟᱱᱟ᱾ ᱢᱟ ᱯᱮ ᱩᱭᱦᱟᱹᱨ ᱯᱮ, ᱪᱤᱱᱛᱟᱹᱭ ᱯᱮ, ᱪᱮᱫ ᱞᱮᱠᱟᱱ ᱟᱵᱚ ᱦᱚᱲ? ᱱᱤᱡᱮ ᱜᱮ ᱠᱩᱠᱞᱤᱜ ᱛᱟᱵᱚᱱ ᱯᱮ, ᱵᱩᱡᱽ ᱛᱟᱵᱚᱱ ᱯᱮ, ᱚᱠᱟ ᱞᱮᱠᱟᱱ ᱟᱵᱚᱣᱟᱜ ᱢᱟᱱᱚᱵᱤᱠᱚᱛᱟ ᱛᱟᱵᱚᱱ᱾ ᱛᱟᱵᱚᱱ ᱤᱱᱠᱟᱹ ᱛᱮᱵᱚᱱ ᱡᱤᱛᱠᱟᱹᱨᱚᱜᱼᱟ? ᱛᱤᱥ ᱦᱚᱸ ᱵᱟᱝ ᱦᱩᱭᱩᱜᱼᱟ᱾ ᱡᱚᱛᱚ ᱠᱷᱚᱱ ᱵᱟᱝ ᱱᱚᱣᱟ ᱠᱚ ᱯᱩᱨᱟᱹ ᱵᱚᱱ ᱵᱩᱡᱟ, ᱢᱤᱫ ᱥᱮᱱ ᱵᱩᱡᱽ ᱛᱮᱫᱚ ᱰᱮᱵᱷᱞᱚᱯ ᱵᱟᱝ ᱦᱩᱭᱩᱜᱼᱟ᱾ ᱟᱹᱰᱤ ᱠᱤᱪᱷᱩ ᱵᱩᱡᱽ ᱦᱩᱭᱩᱜ ᱛᱟᱵᱚᱱᱟ, ᱛᱚᱵᱮ ᱜᱟᱱᱤᱡ ᱟᱵᱚᱣᱟᱜ ᱩᱛᱱᱟᱹᱜᱼᱟ ᱥᱚᱢᱟᱡᱽ, ᱛᱚᱵᱮ ᱜᱟᱱᱤᱡ ᱥᱚᱢᱟᱡᱽ ᱩᱛᱱᱟᱹᱜ ᱛᱟᱵᱚᱱᱟ, ᱛᱤᱸᱜᱩ ᱫᱟᱲᱮᱭᱟᱜᱼᱟ᱾ ᱦᱚᱲ ᱵᱚᱱ ᱫᱚᱥ ᱞᱮᱠᱚ ᱠᱷᱟᱡ ᱦᱩᱭᱩᱜᱼᱟ? ᱢᱟᱲᱟᱝ ᱛᱮ ᱱᱤᱡᱮ ᱫᱚᱥᱚᱜ ᱢᱮ, ᱱᱤᱡᱮ ᱵᱩᱡᱽ ᱢᱮ, ᱛᱚᱵᱮ ᱜᱟᱱᱤᱡ ᱟᱵᱚ ᱵᱚᱱ ᱫᱟᱲᱮᱭᱟᱜᱼᱟ᱾ ᱱᱚᱣᱟ ᱠᱚ ᱩᱭᱦᱟᱹᱨ ᱫᱷᱟᱨᱟᱭ ᱛᱟᱵᱚᱱ ᱯᱮ, ᱡᱚᱛᱚ ᱠᱚ ᱥᱚᱛᱚᱨᱠᱚᱜ ᱛᱟᱵᱚᱱ ᱯᱮ, ᱡᱚᱛᱚ ᱠᱚ ᱪᱮᱸᱜᱷᱟᱜ ᱛᱟᱵᱚᱱ ᱯᱮ, ᱵᱩᱡᱽ ᱛᱟᱵᱚᱱ ᱯᱮ, ᱡᱩᱫᱤ ᱵᱚᱱ ᱢᱟᱲᱟᱝᱚᱜ ᱠᱷᱟᱡ᱾ ᱛᱟᱦᱮᱸᱭᱟᱭ ᱱᱚᱣᱟ ᱚᱲᱟᱜ, ᱱᱚᱰᱮ ᱢᱤᱫᱴᱟᱝ ᱨᱩᱢ ᱢᱮᱱᱟᱜᱼᱟ, ᱚᱱᱟ ᱚᱲᱟᱜ ᱨᱮ᱾ ᱱᱚᱰᱮ ᱠᱷᱚᱱᱟᱜ ᱫᱚ ᱱᱚᱛᱮ ᱫᱚ ᱚᱱᱟ ᱯᱷᱟᱸᱠᱟ ᱛᱟᱦᱮᱸ ᱠᱟᱱᱟ, ᱦᱟᱱᱟ ᱢᱩᱪᱟᱹᱫ ᱨᱮ ᱢᱤᱫᱴᱟᱝ ᱨᱩᱢ ᱛᱟᱦᱮᱸ ᱠᱟᱱᱟ, ᱦᱮᱸ᱾ ᱯᱷᱟᱸᱠᱟ ᱛᱟᱦᱮᱸ, ᱱᱚᱰᱮ ᱠᱞᱟᱥ ᱨᱩᱢ ᱛᱟᱦᱮᱸ ᱠᱟᱱᱟ᱾ ᱟᱪᱪᱷᱟ᱾ ᱱᱚᱰᱮ ᱜᱮ ᱟᱞᱮ ᱫᱚᱞᱮ ᱚᱞᱚᱜ ᱠᱟᱱ ᱛᱟᱦᱮᱸᱫ, ᱜᱩᱨᱩ ᱜᱚᱢᱠᱮ ᱟᱞᱮ ᱫᱚ ᱱᱚᱰᱮ ᱯᱟᱲᱦᱟᱣᱮᱫ ᱞᱮ ᱛᱟᱦᱮᱸᱫ᱾ ᱦᱮᱸ, ᱦᱮᱸ᱾ ᱵᱟᱝ? ᱦᱮᱸ᱾ ᱚᱱᱟ ᱛᱟᱭᱱᱚᱢ ᱱᱚᱰᱮ ᱜᱩᱨᱩ ᱜᱚᱢᱠᱮ ᱛᱟᱦᱮᱸ ᱠᱟᱛᱮ ᱠᱟᱛᱷᱟ ᱢᱤᱫ ᱯᱚᱫ ᱢᱮᱱ ᱥᱟᱱᱟᱧ ᱠᱟᱱᱟ᱾ ᱦᱮᱸ, ᱵᱟᱝ, ᱢᱮᱱ ᱢᱮ, ᱢᱮᱱ ᱢᱮ᱾ ᱡᱮᱦᱮᱛᱩ ᱱᱚᱰᱮ ᱟᱹᱵᱤᱱ, ᱚᱸᱰᱮ ᱫᱚ ᱟᱹᱵᱤᱱᱟᱜ ᱥᱤᱫᱩ ᱠᱟᱹᱱᱦᱩ ᱡᱟᱦᱟᱸ ᱟᱥᱲᱟ ᱵᱤᱱ ᱵᱮᱱᱟᱣ ᱟᱠᱟᱫᱼᱟ, ᱚᱞ ᱤᱛᱩᱱ ᱟᱥᱲᱟ ᱵᱟ ᱥᱤᱫᱩ ᱠᱟᱹᱱᱦᱩ ᱢᱤᱥᱚᱱ ᱵᱤᱱ ᱵᱮᱱᱟᱣ ᱟᱠᱟᱫᱼᱟ, ᱚᱱᱟ ᱫᱚ ᱟᱹᱵᱤᱱ ᱥᱩᱢᱩᱝ ᱵᱤᱱ ᱵᱮᱱᱟᱣ ᱟᱠᱟᱫᱼᱟ, ᱟᱹᱵᱤᱱ ᱥᱩᱢᱩᱝ ᱵᱤᱱ ᱪᱟᱞᱟᱣᱮᱫᱼᱟ᱾ ᱱᱚᱰᱮ ᱪᱮᱫ ᱪᱤᱠᱟᱹᱜ ᱠᱟᱱᱟ? ᱱᱚᱰᱮ ᱫᱚ ᱴᱟᱭᱤᱢ ᱴᱩ ᱴᱟᱭᱤᱢ ᱠᱚ ᱵᱚᱫᱚᱞᱚᱜ ᱠᱟᱱᱟ᱾ ᱟᱹᱞᱤᱧ ᱞᱤᱧ ᱛᱟᱦᱮᱸ ᱠᱟᱱᱟ 3 ᱥᱮᱨᱢᱟ, 2003 ᱠᱷᱚᱱᱟᱜ 2000, ᱚᱱᱟ ᱯᱚᱨᱮ ᱟᱨᱦᱚᱸ ᱢᱤᱫ ᱦᱚᱲᱮ ᱛᱟᱦᱮᱸᱭᱮᱱᱟ, ᱛᱟᱨᱯᱚᱨᱮ ᱟᱨ ᱢᱤᱫ ᱦᱚᱲᱮ ᱛᱟᱦᱮᱸᱭᱮᱱᱟ᱾ ᱱᱚᱝᱠᱟ ᱵᱚᱫᱚᱞ ᱠᱷᱟᱹᱛᱤᱨ ᱛᱮ ᱱᱚᱜᱼᱚ ᱱᱚᱝᱠᱟ ᱡᱮ ᱡᱟᱦᱟᱨ ᱠᱩᱥᱤ ᱠᱚ ᱠᱟᱹᱢᱤ ᱠᱟᱱᱟ, ᱡᱟᱦᱟᱸ ᱯᱚᱨᱮ ᱠᱚ ᱚᱲᱟᱜ ᱰᱷᱤᱞᱟᱹᱜ ᱠᱟᱱᱟ᱾ ᱦᱮᱸ, ᱟᱫᱚ ᱟᱹᱞᱤᱧ ᱵᱮᱲᱟ ᱨᱮ ᱚᱠᱟ ᱞᱮᱠᱟ ᱞᱤᱧ ᱠᱟᱹᱢᱤ ᱞᱮᱫᱟ, ᱚᱠᱚᱭ ᱠᱚ ᱵᱟᱲᱟᱭ ᱟᱠᱟᱫ ᱠᱚ ᱵᱟᱲᱟᱭ ᱟᱠᱟᱫ, ᱱᱩᱠᱩ ᱵᱷᱚᱸᱡᱟ ᱛᱟᱠᱚ, ᱱᱩᱠᱩ ᱵᱟᱹᱵᱩ ᱛᱟᱠᱚ, ᱱᱩᱠᱩ ᱡᱚᱛᱚ ᱠᱚᱜᱮ ᱠᱚ ᱵᱟᱲᱟᱭ ᱟᱠᱟᱫᱼᱟ᱾ ᱟᱨ ᱱᱩᱠᱤᱱ ᱦᱚᱸᱠᱤᱱ ᱵᱟᱲᱟᱭ ᱟᱠᱟᱫ ᱜᱮᱭᱟ᱾ ᱟᱹᱞᱤᱧᱟᱜ ᱵᱮᱲᱟ ᱨᱮᱫᱚ ᱟᱹᱰᱤ ᱡᱚᱛᱷᱟᱛ ᱜᱮ ᱛᱟᱦᱮᱸ ᱠᱟᱱᱟ᱾ ᱟᱹᱞᱤᱧ ᱯᱚᱨᱮ ᱫᱚ ᱰᱟᱢᱟᱰᱳᱞ ᱮᱱᱟ, ᱚᱱᱟ ᱯᱚᱨᱮ ᱟᱨᱦᱚᱸ ᱵᱮᱥ ᱠᱚ ᱦᱮᱡ ᱮᱱᱟ, ᱩᱱᱠᱩ ᱠᱚ ᱪᱟᱞᱟᱣ ᱠᱮᱜᱼᱟ᱾ ᱱᱚᱜᱼᱚ ᱱᱚᱝᱠᱟ᱾ ᱵᱟᱝ, ᱟᱹᱞᱤᱧ ᱫᱚ ᱵᱟᱝ, ᱰᱟᱢᱟᱰᱳᱞᱚᱜᱼᱟ ᱪᱤᱠᱟᱹᱛᱮ? ᱰᱟᱢᱟᱰᱳᱞ ᱟᱵᱮᱱ ᱠᱟᱛᱷᱟ ᱟᱞᱚᱵᱮᱱ ᱞᱟᱹᱭᱟ᱾ ᱟᱨ ᱪᱟᱵᱟᱜᱼᱟ ᱪᱤᱠᱟᱹᱛᱮ? ᱪᱟᱵᱟᱜ ᱠᱟᱛᱷᱟ ᱟᱞᱚᱵᱮᱱ ᱞᱟᱹᱭᱟ᱾ ᱪᱮᱫ ᱞᱟᱹᱜᱤᱫ ᱪᱟᱵᱟᱜ? ᱟᱞᱮ ᱱᱤᱱᱟᱹᱜ ᱜᱟᱱ ᱜᱤᱫᱽᱨᱟᱹ ᱯᱤᱫᱽᱨᱟᱹ ᱱᱚᱜᱼᱚᱭ ᱞᱮ, ᱟᱵᱚ ᱵᱚᱱ ᱵᱮᱱᱟᱣ ᱦᱟᱨᱟ ᱵᱩᱨᱩ, ᱱᱚᱣᱟ ᱠᱟᱛᱷᱟ ᱜᱮᱛᱚᱧ ᱢᱮᱱᱫᱟ᱾ ᱱᱚᱰᱮ ᱚᱱᱠᱟᱱ ᱜᱤᱫᱽᱨᱟᱹ ᱚᱱᱠᱟᱱ ᱛᱮᱭᱟᱨ ᱦᱩᱭᱩᱜᱼᱟ, ᱱᱚᱰᱮ ᱫᱚ ᱚᱱᱠᱟᱱ ᱜᱩᱨᱩ ᱜᱚᱢᱠᱮ ᱵᱮᱱᱟᱣ ᱠᱚ ᱦᱩᱭᱩᱜᱼᱟ, ᱫᱚᱢᱮ ᱜᱩᱨᱩ ᱜᱚᱢᱠᱮ ᱵᱮᱱᱟᱣ ᱠᱚ ᱦᱩᱭᱩᱜᱼᱟ, ᱛᱚᱵᱮ ᱥᱮ ᱦᱩᱭᱩᱜᱼᱟ᱾ ᱵᱚᱱ ᱢᱮᱱᱫᱟ ᱱᱚᱜᱼᱚᱭ ᱪᱟᱵᱟᱜ ᱠᱟᱱᱟ, ᱢᱟ ᱪᱤᱠᱟᱹᱛᱮ ᱪᱟᱵᱟᱜᱼᱟ? ᱵᱟᱝ, ᱚᱱᱟ ᱪᱟᱵᱟᱜ ᱠᱟᱛᱷᱟ ᱟᱞᱚᱵᱮᱱ ᱢᱮᱱᱟ, ᱪᱤᱠᱟᱹᱛᱮ ᱪᱟᱵᱟᱜᱼᱟ? ᱪᱮᱫ ᱞᱟᱹᱜᱤᱫ ᱪᱟᱵᱟᱜᱼᱟ? ᱱᱤᱛᱚᱝᱟᱜ ᱥᱤᱪᱩᱭᱮᱥᱚᱱ ᱱᱚᱣᱟ ᱦᱩᱭᱩᱜ ᱠᱟᱱᱟ, ᱱᱚᱰᱮ ᱯᱳᱭᱞᱳ ᱵᱮᱨᱮᱫ ᱟᱠᱟᱱᱟ, ᱱᱚᱣᱟ ᱯᱚᱨᱮ ᱱᱟᱦᱟᱜ ᱢᱟᱱᱮ ᱵᱤᱦᱟᱨ ᱵᱮᱱᱟᱣ ᱞᱮᱱᱟ, ᱚᱱᱟ ᱯᱚᱨᱮ ᱵᱮᱝᱜᱚᱞ ᱵᱮᱱᱟᱣ ᱟᱠᱟᱱᱟ᱾ ᱟᱥᱮᱠᱟ ᱫᱚ ᱟᱥᱮᱠᱟ ᱠᱟᱱᱟ, ᱪᱟᱞᱟᱜ ᱠᱟᱱᱟ, ᱪᱟᱞᱟᱣ ᱟᱠᱟᱱᱟ, ᱪᱟᱞᱟᱣ ᱟᱠᱟᱫ ᱛᱟᱦᱮᱱ ᱜᱮᱭᱟ᱾ ᱟᱫᱚ ᱱᱤᱛᱚᱜᱟᱜ ᱯᱚᱡᱤᱥᱚᱱ ᱨᱮ ᱡᱮ ᱚᱠᱟ ᱟᱥᱮᱠᱟ ᱨᱮᱦᱚᱸ ᱡᱤᱣᱤᱫ ᱫᱚ ᱵᱟᱹᱱᱩᱜ ᱟᱹᱧ ᱢᱮᱱᱟ᱾ ᱦᱳᱭ, ᱮᱠᱵᱟᱨᱮ ᱜᱚᱡ ᱟᱠᱟᱱ ᱛᱟᱵᱚᱱᱟ᱾ ᱱᱚᱣᱟ ᱠᱷᱟᱹᱛᱤᱨ ᱡᱮᱦᱮᱛᱩ ᱱᱤᱛᱚᱝ ᱟᱯ ᱴᱩ ᱰᱮᱴ ᱠᱟᱹᱢᱤ ᱠᱚ ᱵᱟᱹᱱᱩᱜ ᱠᱚᱣᱟ, ᱜᱩᱨᱩ ᱜᱚᱢᱠᱮ ᱵᱟᱹᱱᱩᱜ ᱮ ᱠᱷᱟᱱ ᱫᱚ ᱜᱩᱨᱩ ᱜᱚᱢᱠᱮ ᱥᱟᱞᱟᱜ ᱛᱮ ᱡᱚᱛᱚ ᱵᱚ ᱪᱟᱞᱟᱣ ᱟᱠᱟᱱᱟ ᱢᱮᱱ ᱜᱟᱱᱚᱜᱼᱟ᱾ ᱪᱤᱠᱟᱹᱛᱮ ᱱᱤᱛᱚᱝ ᱱᱚᱣᱟ ᱨᱮᱭᱟᱜ ᱵᱷᱟᱹᱜᱤ ᱥᱚᱫᱩᱯᱚᱡᱳᱜᱽ, ᱵᱷᱟᱹᱞᱟᱹᱭ ᱠᱟᱹᱢᱤ, ᱱᱚᱣᱟ ᱪᱮᱫ ᱞᱮᱠᱟ ᱪᱟᱞᱟᱣ ᱦᱩᱭᱩᱜᱼᱟ ᱱᱚᱣᱟ ᱥᱳᱥᱟᱭᱴᱤ, ᱚᱱᱟ ᱨᱮᱭᱟᱜ ᱠᱳᱱᱳ ᱴᱷᱤᱠ ᱴᱷᱤᱠᱟᱹᱱᱟ ᱜᱮ ᱵᱟᱹᱱᱩᱜᱼᱟ᱾ ᱚᱱᱟ ᱫᱚ ᱟᱵᱚ ᱜᱮ ᱚᱱᱟ ᱦᱮᱱᱰ ᱳᱵᱷᱟᱨ, ᱴᱮᱠᱮᱱ ᱳᱵᱷᱟᱨ ᱚᱱᱟ ᱪᱮᱛᱟᱱ ᱦᱚᱸ ᱵᱟᱹᱱᱩᱜ ᱟᱱᱟ ᱚᱱᱠᱟ᱾ ᱜᱩᱨᱩ ᱜᱚᱢᱠᱮ ᱢᱮᱱ ᱟᱠᱟᱫᱟᱭ, ᱟᱢᱟᱜ ᱚᱲᱟᱜ, ᱟᱢᱟᱜ ᱫᱩᱣᱟᱹᱨ, ᱢᱮᱱ ᱟᱠᱟᱫᱟᱭ, ᱡᱚᱛᱚᱣᱟᱜ ᱜᱮᱵᱚ ᱵᱟᱲᱟᱭ ᱟᱠᱟᱫ ᱜᱮᱭᱟ᱾ ᱟᱵᱚ ᱜᱮ ᱡᱚᱛᱚᱣᱟᱜ ᱜᱮᱵᱚ ᱢᱮᱱᱮᱫ ᱜᱮᱭᱟ, ᱱᱚᱝᱠᱟ ᱵᱚ ᱠᱟᱹᱢᱤᱭᱟ, ᱱᱷᱟᱝᱠᱟ ᱵᱚ ᱠᱟᱹᱢᱤᱭᱟ, ᱢᱚᱪᱟᱭ ᱢᱮᱱᱮᱫ ᱛᱟᱵᱚᱱᱟ᱾ ᱱᱚᱰᱮ ᱡᱚᱠᱷᱚᱱ ᱱᱚᱣᱟ ᱚᱯᱷᱤᱥ ᱛᱮᱵᱚ ᱦᱤᱡᱩᱜ ᱠᱟᱱ, ᱱᱚᱰᱮ ᱫᱚ ᱩᱞᱴᱟᱹ ᱵᱚ ᱠᱟᱹᱢᱤ ᱠᱟᱱᱟ᱾ ᱩᱞᱴᱟᱹ ᱵᱚᱱ ᱠᱟᱹᱢᱤ, ᱚᱱᱟ ᱜᱮᱛᱚ, ᱚᱱᱟ ᱴᱷᱤᱠ ᱚᱱᱟ ᱡᱚᱛᱚ ᱜᱮ᱾ ᱚᱱᱟ ᱫᱚ ᱟᱵᱚᱣᱟᱜ ᱜᱮ ᱫᱟᱭ ᱫᱟᱭ᱾ ᱟᱯᱮ ᱫᱚ ᱪᱮᱫ ᱞᱟᱹᱜᱤᱫ ᱯᱮ ᱦᱤᱸᱥᱟᱹ ᱥᱩᱭᱟᱹᱜ ᱠᱟᱱᱟ? ᱥᱚᱢᱟᱡᱽ ᱞᱟᱹᱜᱤᱫ, ᱫᱤᱥᱚᱢ ᱞᱟᱹᱜᱤᱫ, ᱢᱟᱹᱱᱢᱤ ᱞᱟᱹᱜᱤᱫ ᱡᱩᱫᱤ ᱯᱮ ᱠᱟᱹᱢᱤᱭᱟ, ᱱᱤᱥᱟᱨᱛᱷᱚ ᱵᱷᱟᱵᱽ ᱛᱮ ᱠᱟᱹᱢᱤ ᱯᱮ᱾ ᱟᱢ ᱫᱚ ᱦᱚᱲ ᱞᱟᱹᱜᱤᱫ ᱪᱮᱫ ᱮᱢ ᱦᱤᱸᱥᱟᱹᱜ ᱠᱟᱱᱟ? ᱦᱤᱸᱥᱟᱹ ᱥᱩᱭᱟᱹᱜ ᱠᱟᱱᱟ ᱯᱮ ᱪᱮᱫ ᱞᱟᱹᱜᱤᱫ? ᱟᱯᱮ ᱫᱚ, ᱟᱯᱮ ᱱᱤᱡᱮ ᱱᱤᱡᱮ ᱠᱟᱹᱢᱤ ᱯᱮ, ᱱᱤᱡᱮᱨᱟᱜ ᱵᱤᱵᱮᱠ ᱛᱮ ᱠᱟᱹᱢᱤ ᱯᱮ, ᱱᱤᱡᱮᱨᱟᱜ ᱵᱩᱫᱽᱫᱷᱤ ᱛᱮ, ᱱᱤᱡᱮᱨᱟᱜ ᱮᱠᱫᱚᱢ ᱱᱤᱥᱟᱨᱛᱷᱚ ᱵᱷᱟᱵᱽ ᱛᱮ ᱠᱟᱹᱢᱤ ᱯᱮ᱾ ᱚᱠᱚᱭᱮ ᱠᱟᱹᱢᱤᱭᱟ ᱥᱮ ᱵᱟᱭ ᱠᱟᱹᱢᱤᱭᱟ, ᱟᱢ ᱠᱟᱹᱢᱤ ᱢᱮ᱾ ᱵᱩᱡᱽ ᱠᱮᱫᱟ? ᱟᱢ ᱡᱩᱫᱤ ᱵᱟᱢ ᱠᱟᱹᱢᱤᱭᱟ, ᱛᱟᱦᱚᱞᱮ ᱟᱞᱚᱢ ᱠᱟᱹᱢᱤ, ᱮᱴᱟᱜ ᱦᱚᱲ ᱠᱚ ᱠᱟᱹᱢᱤᱭᱟ᱾ ᱠᱤᱱᱛᱩ ᱦᱤᱸᱥᱟᱹ ᱥᱩᱭᱟᱹᱜ ᱵᱚᱱ ᱪᱮᱫ ᱞᱟᱹᱜᱤᱫ? ᱟᱵᱚᱣᱟᱜ ᱫᱤᱥᱚᱢ ᱥᱚᱢᱟᱡᱽ ᱞᱟᱹᱜᱤᱫ ᱡᱚᱛᱚ ᱠᱚ ᱟᱯᱱᱟᱨ ᱢᱮᱱ ᱠᱟᱛᱮ ᱠᱟᱹᱢᱤ ᱦᱩᱭᱩᱜ ᱛᱟᱵᱚᱱᱟ᱾ ᱛᱚ ᱱᱚᱣᱟ ᱠᱚ ᱵᱩᱡᱽ ᱛᱟᱵᱚᱱᱟ ᱯᱮ ᱛᱚ, ᱵᱩᱡᱽ ᱯᱮ ᱵᱮᱥ ᱠᱟᱛᱮ᱾ ᱟᱨ ᱢᱟᱥᱮ ᱧᱮᱞ ᱛᱟᱵᱚᱱ ᱯᱮ ᱟᱵᱚᱣᱟᱜ ᱫᱷᱚᱨᱚᱢ ᱡᱟᱦᱮᱨ ᱛᱷᱟᱱ ᱠᱚ, ᱫᱷᱚᱨᱚᱢ ᱡᱟᱦᱮᱨ ᱛᱷᱟᱱ ᱜᱟᱲ ᱠᱚ ᱧᱮᱞ ᱯᱮ, ᱵᱚᱸᱜᱟ ᱜᱟᱲ ᱠᱚ ᱪᱮᱫ ᱞᱮᱠᱟ ᱚᱯᱚᱨᱤᱥᱠᱟᱨ ᱠᱟᱛᱮ ᱢᱮᱱᱟᱜᱼᱟ᱾ ᱮᱠᱫᱚᱢ ᱜᱟᱡᱟᱲ ᱛᱮ, ᱡᱷᱩᱲ ᱛᱮ, ᱯᱟᱞᱦᱟ ᱛᱮ, ᱮᱢᱟᱱ ᱛᱮ ᱯᱮᱨᱮᱡ ᱢᱮᱱᱟᱜᱼᱟ᱾ ᱚᱸᱰᱮ ᱪᱤᱞᱤ ᱦᱚᱸ ᱵᱚᱸᱜᱟ ᱵᱩᱨᱩ ᱦᱚᱸ ᱪᱟᱞᱟᱜ ᱠᱚ ᱵᱚᱛᱚᱨᱚᱜ᱾ ᱟᱨ ᱚᱱᱮ ᱚᱱᱠᱟ ᱚᱯᱚᱨᱤᱥᱠᱟᱨ ᱠᱟᱛᱮ, ᱚᱯᱚᱵᱤᱛᱨᱚ ᱠᱟᱛᱮ ᱢᱮᱱᱟᱜᱼᱟ, ᱚᱸᱰᱮ ᱵᱚᱱ ᱵᱚᱸᱜᱟ ᱵᱩᱨᱩᱜ ᱠᱟᱱᱟ᱾ ᱛᱚ ᱠᱟᱹᱴᱤᱡ ᱦᱚᱸᱛᱚ ᱥᱟᱯᱷᱟ ᱥᱟᱹᱯᱷᱤ ᱨᱮᱭᱟᱜ ᱫᱚᱨᱠᱟᱨ ᱢᱮᱱᱟᱜᱼᱟ ᱥᱮ? ᱠᱟᱹᱴᱤᱡ ᱦᱚᱸᱛᱚ ᱵᱮᱲ ᱜᱚᱱᱰᱟ ᱨᱮᱭᱟᱜ ᱫᱚᱨᱠᱟᱨ ᱢᱮᱱᱟᱜᱼᱟ ᱥᱮ? ᱯᱚᱵᱤᱛᱨᱚ ᱵᱚᱞᱮ ᱢᱤᱫᱴᱮᱡ ᱠᱟᱛᱷᱟ ᱢᱮᱱᱟᱜᱼᱟ ᱥᱮ? ᱧᱮᱞ ᱛᱟᱵᱚᱱ ᱯᱮ ᱪᱮᱫ ᱞᱮᱠᱟ ᱟᱵᱚᱣᱟᱜ ᱱᱚᱜᱼᱚ ᱱᱚᱝᱠᱟ ᱜᱮ, ᱟᱵᱚ ᱫᱚ ᱱᱚᱝᱠᱟ ᱜᱮ ᱛᱟᱦᱮᱸ ᱥᱟᱱᱟᱭᱮᱫ ᱵᱚᱱᱟ, ᱚᱯᱚᱨᱤᱥᱠᱟᱨ ᱜᱮ᱾ ᱩᱭᱦᱟᱹᱨ ᱯᱮ, ᱧᱮᱞ ᱯᱮ, ᱦᱟᱨ ᱡᱟᱦᱮᱨ ᱫᱷᱚᱨᱚᱢ ᱛᱷᱟᱱ, ᱵᱚᱸᱜᱟ ᱛᱷᱟᱱ ᱠᱚ ᱧᱮᱞ ᱛᱟᱵᱚᱱ ᱯᱮ ᱚᱠᱟ ᱞᱮᱠᱟ᱾ ᱱᱚᱣᱟ ᱠᱚ ᱱᱤᱭᱟᱹ ᱫᱚ ᱟᱵᱚᱣᱟᱜ ᱫᱚ ᱚᱠᱚᱭᱟᱜ ᱦᱚᱸ ᱢᱟᱱᱚᱵᱤᱠᱚᱛᱟ ᱵᱟᱝ ᱛᱟᱵᱚᱱ, ᱵᱩᱡᱽ ᱵᱩᱫᱽᱫᱷᱤ ᱵᱟᱝ᱾ ᱛᱚ ᱪᱤᱠᱟ ᱛᱮᱦᱚᱸ ᱵᱚᱸᱜᱟ ᱵᱩᱨᱩ ᱫᱚ ᱟᱵᱚ ᱫᱚ ᱟᱥᱤᱨᱵᱟᱫᱽ ᱠᱚ ᱮᱢᱟ ᱵᱚᱱᱟ? ᱪᱤᱠᱟ ᱠᱟᱛᱮ ᱵᱚᱱ ᱢᱟᱲᱟᱝᱚᱜᱼᱟ? ᱵᱩᱡᱷᱟᱹᱣ ᱯᱮ, ᱵᱷᱟᱞᱤ ᱠᱚᱡ ᱛᱮ ᱵᱩᱡᱽ ᱯᱮ, ᱧᱮᱞ ᱯᱮ᱾ ᱱᱚᱜᱼᱚᱭ ᱟᱨᱚ ᱱᱚᱜᱼᱚᱭ ᱜᱟᱹᱰᱤ ᱜᱟᱹᱰᱤ ᱛᱮ ᱫᱟᱬᱟᱱ ᱠᱟᱱᱟᱭ, ᱟᱭᱢᱟ ᱡᱟᱭᱜᱟᱧ ᱧᱮᱞ ᱮᱫᱟ᱾ ᱟᱯᱮ ᱧᱮᱞ ᱯᱮ, ᱟᱵᱚᱨᱮᱱ ᱵᱤᱨ ᱵᱟᱱᱴᱟ ᱠᱚᱣᱟᱜ ᱢᱩᱴᱷᱟᱱ ᱠᱚ ᱧᱮᱞ ᱯᱮ ᱪᱮᱫ ᱞᱮᱠᱟ᱾ ᱢᱟ ᱧᱮᱞ ᱯᱮ, ᱵᱤᱨ ᱵᱟᱱᱴᱟ ᱥᱤᱫᱩ ᱠᱟᱹᱱᱦᱩ ᱛᱟᱠᱚᱣᱟᱜ ᱢᱩᱴᱷᱟᱱ ᱮᱵᱚᱝ ᱵᱤᱨᱥᱟ ᱢᱩᱱᱰᱟ ᱨᱮᱭᱟᱜ ᱢᱩᱴᱷᱟᱱ, ᱦᱟᱹᱱᱤ ᱵᱤᱨ ᱵᱟᱡᱟᱞ ᱮᱢᱟᱱ ᱡᱟᱦᱟᱸ ᱛᱤᱱᱟᱹᱜ ᱵᱤᱨ ᱵᱟᱱᱴᱟ ᱠᱚ ᱢᱮᱱᱟᱜ ᱛᱟᱵᱚᱱ, ᱩᱱᱠᱩᱣᱟᱜ ᱢᱩᱴᱷᱟᱱ ᱠᱚ ᱧᱮᱞ ᱠᱚᱯᱮ᱾ ᱚᱱᱟ ᱥᱴᱮᱪᱩ ᱠᱚ ᱪᱮᱫ ᱞᱮᱠᱟ ᱢᱮᱱᱟᱜ, ᱢᱤᱫ ᱠᱟᱹᱴᱤᱡ ᱦᱚᱸ ᱥᱟᱯᱷᱟ ᱥᱟᱹᱯᱷᱤ ᱵᱟᱵᱚᱱ ᱫᱚᱦᱚᱭᱟ᱾ ᱢᱤᱫ ᱠᱟᱹᱴᱤᱡ ᱦᱚᱸ ᱡᱮ ᱯᱚᱨᱤᱥᱠᱟᱨ ᱠᱟᱛᱮᱧ ᱫᱚᱦᱚᱭᱟ, ᱥᱟᱯᱷᱟ ᱠᱟᱛᱮᱧ ᱫᱚᱦᱚᱭᱟ᱾ ᱱᱚᱜᱼᱚᱭ ᱡᱮ ᱧᱮᱞ ᱯᱮ, ᱥᱤᱫᱩ ᱠᱟᱹᱱᱦᱩ ᱱᱚᱜᱼᱚᱭ 30ᱥᱮ ᱡᱩᱱ ᱦᱤᱡᱩᱜ ᱠᱟᱱᱟ, ᱥᱮᱴᱮᱨᱚᱜ ᱠᱟᱱᱟ᱾ ᱛᱮᱦᱮᱧ ᱱᱩᱠᱩ ᱵᱤᱨ ᱵᱟᱱᱴᱟ ᱠᱚ ᱪᱮᱫ ᱠᱚ ᱠᱟᱹᱢᱤ ᱟᱠᱟᱫᱟ, ᱚᱱᱟ ᱤᱫᱤ ᱠᱟᱛᱮ ᱟᱵᱚᱨᱮᱱ ᱦᱚᱲ ᱠᱚ ᱵᱟᱰᱟᱭᱟ? ᱟᱨ ᱵᱟᱰᱟᱭ ᱦᱚᱸ ᱵᱟᱠᱚ ᱞᱟᱹᱜᱤᱫᱚᱜ ᱠᱟᱱᱟ᱾ ᱛᱮᱦᱮᱧ ᱢᱤᱫ ᱠᱟᱹᱴᱤᱡ ᱥᱟᱯᱷᱟ ᱥᱟᱹᱯᱷᱤ ᱯᱚᱵᱤᱛᱨᱚ ᱠᱟᱛᱮ ᱫᱚᱦᱚ ᱵᱟᱵᱚᱱ ᱫᱟᱲᱮᱭᱟᱜ ᱠᱟᱱᱟ᱾ ᱢᱤᱫ ᱠᱟᱹᱴᱤᱡ ᱥᱟᱯᱷᱟ ᱠᱟᱛᱮ ᱫᱷᱩᱯ ᱫᱷᱩᱲᱟᱧ ᱮᱢᱟ, ᱵᱟᱦᱟ ᱢᱟᱞᱟᱧ ᱮᱢᱟ, ᱚᱱᱟ ᱦᱚᱸ ᱵᱟᱝ᱾ ᱧᱮᱞ ᱯᱮ ᱪᱮᱫ ᱞᱮᱠᱟ, ᱮᱠᱫᱚᱢ ᱚᱱᱟ ᱦᱚᱸ ᱚᱯᱚᱵᱤᱛᱨᱚ᱾ ᱛᱟᱦᱞᱮ ᱪᱤᱠᱟᱹᱛᱮ ᱱᱩᱠᱩ ᱵᱤᱨ ᱵᱟᱱᱴᱟ ᱠᱚ ᱟᱵᱚ ᱞᱟᱹᱜᱤᱫ ᱢᱟᱭᱟᱢ ᱠᱚ ᱟᱹᱛᱩ ᱟᱠᱟᱫᱟ, ᱢᱟᱭᱟᱢ ᱠᱚ ᱞᱤᱸᱜᱤ ᱟᱠᱟᱫᱟ, ᱟᱵᱚ ᱞᱟᱹᱜᱤᱫ ᱡᱤᱣᱤ ᱡᱤᱵᱚᱱ ᱠᱚ ᱫᱟᱱ ᱟᱠᱟᱫᱟ᱾ ᱢᱤᱫ ᱠᱟᱹᱴᱤᱡ ᱵᱮᱥ ᱠᱟᱛᱮ ᱱᱟᱯᱟᱭ ᱠᱟᱛᱮ ᱚᱱᱟ ᱥᱛᱷᱟᱱᱴᱟ ᱢᱤᱫ ᱠᱟᱹᱴᱤᱡ ᱯᱚᱵᱤᱛᱨᱚ ᱠᱟᱛᱮ ᱢᱚᱡᱽ ᱜᱮ ᱫᱚᱦᱚ ᱥᱟᱯᱷᱟ ᱥᱟᱹᱯᱷᱤ ᱵᱟᱵᱚᱱ ᱫᱟᱲᱮᱭᱟᱜ ᱠᱟᱱᱟ᱾ ᱛᱟᱦᱞᱮ ᱚᱠᱟ ᱞᱮᱠᱟᱱ ᱟᱵᱚ ᱥᱟᱱᱛᱟᱲ, ᱚᱠᱟ ᱞᱮᱠᱟᱱ ᱥᱟᱨᱛᱷᱚᱵᱟᱫᱤ ᱥᱟᱱᱛᱟᱲ? ᱟᱵᱚ ᱜᱮ ᱠᱚ ᱦᱩᱭᱩᱜ ᱠᱟᱱᱟ ᱵᱚᱱ ᱦᱤᱥᱟᱹ ᱥᱩᱭᱟᱹ ᱥᱟᱱᱛᱟᱲ᱾ ᱟᱵᱚ ᱮᱠᱫᱚᱢ ᱵᱚᱫᱢᱟᱥᱤ ᱦᱚᱲ ᱠᱟᱱᱟ ᱵᱚᱱ ᱟᱵᱚ᱾ ᱟᱯᱮ ᱱᱤᱡᱮ ᱱᱤᱡᱮ ᱠᱩᱠᱞᱤᱜ ᱯᱮ, ᱧᱮᱞ ᱯᱮ, ᱵᱩᱡᱷᱟᱹᱣ ᱛᱟᱵᱚᱱ ᱯᱮ᱾ ᱪᱮᱫ ᱞᱮᱠᱟᱱᱟ ᱟᱵᱚᱣᱟᱜ ᱩᱭᱦᱟᱹᱨ ᱫᱷᱟᱨᱟ, ᱫᱤᱥᱟ ᱫᱷᱟᱨᱟ? ᱛᱚ ᱟᱵᱚ ᱟᱹᱫᱤᱵᱟᱹᱥᱤ ᱦᱚᱲ ᱪᱤᱠᱟᱹ ᱛᱮᱵᱚᱱ ᱞᱟᱦᱟᱜᱼᱟ? ᱪᱤᱠᱟᱹ ᱛᱮᱵᱚᱱ ᱢᱟᱲᱟᱝᱚᱜᱼᱟ? ᱟᱵᱚᱣᱟᱜ ᱛᱚ ᱢᱟᱱᱚᱵᱤᱠᱚᱛᱟ, ᱵᱩᱡᱽ ᱵᱩᱫᱽᱫᱷᱤ ᱜᱮᱛᱚ ᱵᱟᱹᱱᱩᱜ ᱛᱟᱵᱚᱱ᱾ ᱛᱤᱥ ᱦᱩᱭᱩᱜ ᱛᱟᱵᱚᱱᱟ? ᱟᱨ